ᱛᱚᱵᱮ ᱡᱟᱦᱟᱸ ᱞᱮᱠᱟ ᱱᱟᱦᱟᱜ ᱯᱮ ᱧᱮᱞᱤᱧ ᱠᱟᱱᱟ, ᱛᱮᱦᱮᱧ ᱫᱚ ᱤᱧᱟᱹᱜ ᱱᱚᱣᱟ ᱥᱴᱩᱰᱤᱭᱳ ᱨᱮᱫᱚ ᱱᱟᱦᱟᱜ ᱵᱟᱹᱱᱩᱜ ᱤᱧᱟ, ᱛᱮᱦᱮᱧ ᱫᱚ ᱵᱟᱦᱨᱮ ᱨᱮ ᱢᱤᱱᱟᱹᱧᱟ᱾ ᱱᱚᱣᱟ ᱫᱚ ᱦᱩᱭᱩᱜ ᱠᱟᱱᱟ ᱜᱟᱰᱟ ᱟᱲᱮ ᱠᱟᱱᱟ, ᱟᱨ ᱱᱤᱛᱚᱜ ᱱᱚᱣᱟ ᱜᱟᱰᱟ ᱟᱲᱮ ᱥᱮᱫ ᱨᱮ ᱢᱤᱱᱟᱹᱧᱟ᱾ ᱱᱤᱛᱚᱜ ᱟᱹᱭᱩᱵ ᱵᱮᱲᱟ ᱠᱟᱱᱟ, ᱦᱮᱸ ᱞᱟ, ᱟᱹᱭᱩᱵ ᱵᱮᱲᱟ ᱢᱟᱱᱮ ᱯᱟᱠᱷᱟᱯᱟᱠᱷᱤ ᱱᱤᱛᱚᱜ 4ᱴᱟ, 4:30 ᱜᱟᱱ, 5ᱴᱟ ᱜᱟᱱ, 5ᱴᱟ ᱜᱟᱱ ᱦᱩᱭᱩᱜ ᱠᱟᱱᱟ, ᱦᱮᱸ ᱞᱟ, 5ᱴᱟ ᱜᱟᱱ ᱦᱩᱭᱩᱜ ᱠᱟᱱᱟ᱾ ᱛᱚᱵᱮ ᱛᱮᱦᱮᱧ ᱱᱟᱦᱟᱜ ᱱᱚᱣᱟ ᱥᱴᱩᱰᱤᱭᱳ ᱨᱮᱢᱟ ᱵᱟᱹᱧ ᱵᱮᱱᱟᱣᱮᱫᱼᱟ, ᱛᱚᱵᱮ ᱢᱤᱫᱴᱤᱡ ᱟᱹᱰᱤ ᱢᱟᱨᱟᱝ ᱠᱟᱛᱷᱟ ᱛᱟᱦᱮᱸ ᱠᱟᱱᱟ᱾ ᱛᱮᱦᱮᱧ ᱫᱚ ᱱᱚᱛᱮ ᱨᱤᱧ ᱫᱩᱲᱩᱵ ᱟᱠᱟᱱ ᱠᱷᱟᱱ ᱦᱟᱯᱮ ᱱᱚᱛᱮ ᱨᱮᱜᱮᱧ ᱵᱮᱱᱟᱣ ᱞᱮᱜᱮ᱾ ᱛᱚᱵᱮ ᱚᱱᱟ ᱠᱟᱛᱷᱟ ᱫᱚ ᱪᱷᱟᱰᱚ, ᱢᱟᱱᱮ ᱛᱮᱦᱮᱧᱟᱜ ᱡᱟᱦᱟᱸ ᱴᱚᱯᱤᱠ ᱛᱮ ᱱᱟᱦᱟᱜ ᱵᱚ ᱠᱟᱛᱷᱟᱜ ᱞᱟᱹᱜᱤᱫ ᱱᱟᱦᱟᱜ, ᱟᱨ ᱱᱚᱣᱟ ᱫᱚ ᱦᱩᱭᱩᱜ ᱠᱟᱱᱟ ᱢᱟᱱᱮ ᱟᱵᱚ ᱨᱮᱱ ᱠᱚᱲᱟ ᱠᱩᱲᱤᱭᱟᱜ ᱠᱟᱛᱷᱟ, ᱦᱮᱸ ᱞᱟ᱾ ᱠᱚᱲᱟ ᱠᱩᱲᱤ ᱢᱚᱛᱞᱚᱵ ᱫᱚ ᱪᱮᱫ? ᱵᱤᱥᱛᱤ ᱫᱚ ᱱᱚᱣᱟ ᱡᱤᱱᱤᱥ ᱫᱚ ᱠᱚᱲᱟ ᱠᱩᱲᱤ ᱜᱮ ᱱᱟᱦᱟᱜ ᱵᱚ ᱵᱮᱵᱚᱦᱟᱨᱮᱫᱼᱟ, ᱡᱟᱦᱟᱸ ᱠᱟᱛᱷᱟᱧ ᱞᱟᱹᱭ ᱞᱟᱹᱜᱤᱫ, ᱢᱟᱱᱮ ᱦᱳᱣᱟᱴᱥᱟᱯ, ᱯᱷᱮᱥᱵᱩᱠ, ᱤᱱᱥᱴᱟᱜᱨᱟᱢ, ᱦᱮᱸ ᱞᱟ, ᱱᱚᱝᱠᱟᱱ ᱡᱤᱱᱤᱥ᱾ ᱛᱚ ᱱᱚᱣᱟ ᱯᱮᱭᱟ ᱡᱤᱱᱤᱥ, ᱯᱨᱚᱛᱷᱚᱢ ᱠᱟᱛᱷᱟᱧ ᱞᱟᱹᱭᱟ, ᱱᱚᱣᱟ ᱯᱮᱭᱟ ᱡᱤᱱᱤᱥ, ᱯᱷᱮᱥᱵᱩᱠ, ᱤᱱᱥᱴᱟᱜᱨᱟᱢ ᱟᱨ ᱦᱳᱣᱟᱴᱥᱟᱯ, ᱦᱮᱸ ᱞᱟ᱾ ᱛᱚᱵᱮ ᱱᱚᱣᱟ ᱯᱷᱮᱥᱵᱩᱠ, ᱤᱱᱥᱴᱟᱜᱨᱟᱢ ᱟᱨ ᱦᱳᱣᱟᱴᱥᱟᱯ, ᱱᱚᱣᱟ ᱤᱫᱤ ᱠᱟᱛᱮ ᱢᱤᱫᱴᱤᱡ ᱚᱱᱠᱟᱱ ᱜᱷᱚᱴᱚᱱᱟ ᱜᱷᱟᱴᱟᱜ ᱠᱟᱱᱟ ᱟᱵᱚᱨᱮᱱ ᱠᱚᱲᱟ ᱠᱩᱲᱤ ᱜᱤᱫᱽᱨᱟᱹ ᱠᱚᱴᱷᱮᱱ, ᱵᱟᱝᱢᱟ ᱡᱩᱣᱟᱹᱱ ᱠᱚᱲᱟ ᱠᱩᱲᱤ ᱵᱤᱥᱛᱤ ᱠᱟᱛᱮ ᱫᱚ, ᱦᱮᱸ ᱞᱟ, ᱡᱩᱣᱟᱹᱱ ᱠᱚᱲᱟ ᱠᱩᱲᱤ ᱡᱟᱦᱟᱸᱭ ᱴᱷᱮᱱ ᱱᱚᱣᱟ ᱯᱷᱳᱱ ᱛᱟᱦᱮᱱ ᱠᱟᱱᱟ, ᱩᱱᱠᱩ ᱴᱷᱮᱱ ᱜᱮ ᱱᱟᱦᱟᱜ ᱡᱤᱱᱤᱥ ᱢᱟ ᱱᱚᱣᱟ ᱢᱟ᱾ ᱟᱨ ᱚᱱᱟ ᱪᱷᱟᱰᱟ ᱠᱟᱛᱮ ᱦᱚᱸ ᱟᱵᱚᱨᱮᱱ ᱠᱤᱪᱷᱩ ᱜᱟᱱ ᱵᱚᱭᱚᱥᱠᱚ ᱦᱚᱲ ᱠᱚᱦᱚᱸ ᱠᱚ ᱥᱟᱵᱮᱫ ᱜᱮᱭᱟ ᱯᱷᱳᱱ, ᱛᱚᱵᱮ ᱩᱱᱠᱩ ᱵᱟᱠᱷᱨᱟ ᱦᱚᱸ ᱱᱚᱣᱟ ᱵᱷᱤᱰᱤᱭᱳ ᱠᱟᱱ ᱜᱮᱭᱟ᱾ ᱛᱚᱵᱮ ᱛᱮᱦᱮᱧᱟᱜ ᱵᱷᱤᱰᱤᱭᱳ ᱨᱮ ᱤᱧ ᱡᱚᱛᱚ ᱠᱚ ᱥᱟᱹᱜᱩᱱ ᱫᱟᱨᱟᱢᱮᱫ ᱯᱮᱭᱟ, ᱫᱩᱞᱟᱨᱟᱢ ᱢᱟᱨᱰᱤ᱾ ᱛᱚᱵᱮ ᱛᱮᱦᱮᱧᱟᱜ ᱡᱟᱦᱟᱸ ᱠᱟᱛᱷᱟ ᱱᱟᱦᱟᱜ ᱤᱧ ᱞᱟᱹᱭ ᱞᱟᱹᱜᱤᱫ, ᱱᱚᱣᱟ ᱫᱚ ᱦᱩᱭᱩᱜ ᱠᱟᱱᱟ ᱡᱟᱦᱟᱸ ᱞᱮᱠᱟᱧ ᱞᱟᱹᱭᱟᱫ ᱯᱮᱭᱟ, ᱯᱷᱮᱥᱵᱩᱠ, ᱤᱱᱥᱴᱟᱜᱨᱟᱢ ᱟᱨ ᱦᱳᱣᱟᱴᱥᱟᱯ, ᱦᱮᱸ ᱞᱟ᱾ ᱛᱚᱵᱮ ᱤᱧ ᱱᱚᱝᱠᱟᱱ ᱵᱷᱤᱰᱤᱭᱳ ᱠᱚᱧ ᱵᱮᱱᱟᱣ ᱵᱟᱲᱟᱭ ᱜᱮᱭᱟ᱾ ᱛᱚᱵᱮ ᱚᱱᱟ ᱤᱫᱤ ᱠᱟᱛᱮ ᱢᱤᱫᱴᱤᱡ ᱢᱟᱱᱮ ᱠᱩᱲᱤ ᱜᱤᱫᱽᱨᱟᱹ ᱠᱟᱱᱟᱭ, ᱦᱮᱸ ᱞᱟ, ᱠᱩᱲᱤ ᱜᱤᱫᱽᱨᱟᱹ ᱠᱟᱱᱟᱭ᱾ ᱛᱚ ᱩᱱᱤ ᱥᱟᱞᱟᱜ ᱢᱤᱫᱴᱤᱡ ᱚᱱᱠᱟᱱ ᱜᱷᱚᱴᱚᱱᱟ ᱜᱷᱚᱴᱟᱣᱮᱱᱟ, ᱡᱟᱦᱟᱸ ᱫᱚ ᱢᱟᱱᱮ ᱱᱤᱛᱚᱜ ᱱᱟᱦᱟᱜ ᱚᱱᱟ ᱠᱟᱹᱦᱱᱤᱧ ᱞᱟᱹᱭ ᱟᱵᱚᱱ ᱞᱟᱹᱜᱤᱫ᱾ ᱡᱮᱦᱮᱛᱩ ᱤᱧ ᱢᱤᱫᱴᱤᱡ ᱤᱭᱩᱴᱩᱵᱟᱨ ᱠᱟᱹᱱᱟᱹᱧ ᱟᱨ ᱤᱧᱟᱹᱜ ᱯᱷᱳᱱ ᱱᱚᱢᱵᱚᱨ ᱢᱮᱱᱟᱜ ᱜᱮᱭᱟ ᱱᱟᱦᱟᱜ ᱛᱟᱵᱚᱱ ᱱᱚᱣᱟ ᱤᱭᱩᱴᱩᱵᱽ ᱨᱮ᱾ ᱛᱚᱵᱮ ᱚᱸᱰᱮ ᱠᱷᱚᱱ ᱯᱷᱳᱱ ᱱᱚᱢᱵᱚᱨ ᱧᱟᱢ ᱠᱟᱛᱮ ᱤᱧ ᱴᱷᱮᱱ ᱱᱚᱝᱠᱟ ᱢᱤᱫᱴᱤᱡ ᱯᱷᱳᱱ ᱠᱟᱛᱮ ᱞᱟᱹᱭᱟᱫᱤᱧᱟ ᱡᱮ ᱵᱟᱝᱟ, ᱟᱨ ᱫᱟᱫᱟ, ᱟᱨ ᱱᱚᱝᱠᱟ ᱱᱚᱝᱠᱟ ᱤᱧ ᱥᱟᱞᱟᱜ ᱢᱤᱫᱴᱤᱡ ᱜᱷᱚᱴᱚᱱᱟ ᱦᱩᱭ ᱠᱟᱱᱟ ᱤᱱᱥᱴᱟᱜᱨᱟᱢ ᱨᱮ, ᱛᱚᱵᱮ ᱪᱮᱫ ᱤᱧ ᱪᱤᱠᱟᱹᱭᱟ? ᱦᱮᱸ ᱞᱟ, ᱛᱚᱵᱮ ᱪᱮᱫ ᱦᱩᱭ ᱞᱮᱱ ᱛᱟᱦᱮᱸᱫ ᱚᱱᱟ ᱠᱟᱛᱷᱟ ᱢᱟᱲᱟᱝ ᱵᱚ ᱵᱟᱰᱟᱭ ᱞᱮᱜᱮ᱾ ᱛᱚᱵᱮ ᱩᱱᱤ ᱫᱚ ᱢᱤᱫᱴᱤᱡ ᱢᱟᱱᱮ ᱠᱚᱞᱮᱡᱽ ᱚᱞᱚᱜ ᱠᱩᱲᱤ ᱜᱤᱫᱽᱨᱟᱹ ᱠᱟᱱᱟᱭ᱾ ᱟᱨ ᱢᱟᱱᱮ ᱡᱟᱦᱟᱸ ᱞᱮᱠᱟ ᱟᱡ ᱮ ᱞᱟᱹᱭᱟᱫᱤᱧᱟ ᱱᱟᱦᱟᱜ, ᱢᱟᱱᱮ ᱤᱧ ᱫᱚ ᱚᱱᱠᱟ ᱯᱷᱮᱥᱵᱩᱠ ᱪᱮ ᱤᱱᱥᱴᱟᱜᱨᱟᱢ ᱠᱚᱦᱚᱸ ᱵᱟᱹᱧ ᱪᱟᱹᱞᱩ ᱵᱟᱲᱟᱭᱟ᱾ ᱮᱱᱠᱷᱟᱱ ᱢᱤᱫ ᱫᱤᱱ ᱪᱮᱫ ᱪᱤᱠᱟᱹᱭᱮᱱᱟ, ᱚᱱᱠᱟ ᱜᱮ ᱢᱟᱱᱮ ᱱᱚᱝᱠᱟ ᱡᱚᱴᱟᱣ ᱠᱩᱲᱤ ᱵᱷᱤᱛᱨᱤ ᱨᱮᱜᱮ ᱟᱫᱚ ᱠᱚ ᱠᱩᱞᱤ ᱠᱤᱫᱤᱧᱟ ᱡᱮ ᱵᱟᱝᱟ, ᱟᱢ ᱤᱱᱥᱴᱟᱜᱨᱟᱢ ᱠᱚᱢ ᱪᱟᱹᱞᱩᱭᱮᱫᱼᱟ ᱪᱮ ᱵᱟᱝᱟ? ᱟᱫᱚ ᱵᱟᱝᱟ, ᱤᱧ ᱫᱚ ᱵᱟᱹᱧ ᱪᱟᱹᱞᱩᱭᱟ, ᱤᱱᱥᱴᱟᱜᱨᱟᱢ ᱫᱚ ᱵᱟᱹᱱᱩᱜ ᱛᱤᱧᱟᱹ, ᱚᱱᱠᱟᱧ ᱞᱟᱹᱭᱟᱫ ᱠᱚᱣᱟ᱾ ᱛᱚᱵᱮ ᱩᱱᱠᱩ ᱪᱮᱫ ᱠᱚ ᱪᱤᱠᱟᱹ ᱠᱮᱜᱼᱟ, ᱵᱟᱝᱟ ᱵᱚ ᱠᱷᱩᱞᱟᱹ ᱟᱢᱟ ᱤᱱᱥᱴᱟᱜᱨᱟᱢ ᱢᱤᱫᱴᱤᱡ᱾ ᱦᱚᱸ, ᱛᱟᱦᱚᱞᱮ ᱠᱷᱩᱞᱟᱹ ᱟᱹᱧᱟ ᱵᱚᱱ᱾ ᱛᱟᱨᱯᱚᱨᱮ ᱢᱤᱫᱴᱤᱡ ᱤᱱᱥᱴᱟᱜᱨᱟᱢ ᱮᱠᱟᱣᱩᱱᱴ ᱠᱚ ᱵᱮᱱᱟᱣ ᱠᱮᱜᱼᱟ, ᱢᱤᱫᱴᱤᱡ ᱢᱟᱱᱮ ᱮᱯᱞᱤᱠᱮᱥᱚᱱ ᱰᱟᱣᱩᱱᱞᱳᱰ ᱠᱟᱛᱮ, ᱤᱱᱥᱴᱟᱜᱨᱟᱢ ᱮᱯᱞᱤᱠᱮᱥᱚᱱ ᱰᱟᱣᱩᱱᱞᱳᱰ ᱠᱟᱛᱮ ᱦᱳᱣᱟᱴᱥᱮᱯ ᱮᱠᱟᱣᱩᱱᱴ ᱠᱚ ᱵᱮᱱᱟᱣ ᱠᱮᱜᱼᱟ, ᱦᱮᱞᱟ᱾ ᱴᱷᱤᱠ ᱜᱮᱭᱟ, ᱦᱳᱣᱟᱴᱥᱮᱯ ᱮᱠᱟᱣᱩᱱᱴ, ᱥᱚᱨᱤ, ᱢᱟᱱᱮ ᱤᱱᱥᱴᱟᱜᱨᱟᱢ ᱮᱠᱟᱣᱩᱱᱴ ᱠᱚ ᱵᱮᱱᱟᱣ ᱠᱮᱜᱼᱟ, ᱦᱮᱞᱟ᱾ ᱵᱮᱱᱟᱣ ᱠᱮᱜᱼᱟ ᱠᱚ᱾ ᱤᱱᱟᱹ ᱯᱚᱨᱮ ᱢᱟᱱᱮ ᱡᱮᱦᱮᱛᱩ ᱢᱤᱫᱴᱤᱡ ᱜᱤᱫᱽᱨᱟᱹ ᱚᱱᱟ ᱵᱟᱝ ᱵᱟᱲᱟᱭᱟᱭ ᱛᱟᱦᱮᱸᱫ, ᱢᱟᱱᱮ ᱱᱤᱛᱚᱜ ᱱᱟᱣᱟ ᱜᱮ ᱪᱮᱫᱚᱜ ᱠᱟᱱᱟᱭ, ᱮᱱᱠᱷᱟᱱ ᱚᱱᱟ ᱨᱮᱫᱚ ᱚᱱᱠᱟ ᱟᱴᱨᱟᱠᱥᱚᱱ ᱦᱩᱭᱩᱜ ᱜᱮᱭᱟ ᱡᱮ ᱛᱮᱦᱮᱧ ᱢᱤᱫᱴᱤᱡ ᱤᱧ ᱮᱠᱟᱣᱩᱱᱴ ᱤᱧ ᱵᱮᱱᱟᱣ ᱠᱮᱜᱼᱟ, ᱚᱱᱟ ᱫᱚ ᱤᱱᱟᱹ ᱵᱟᱨᱥᱤᱧ 3 ᱫᱤᱱ 5 ᱫᱤᱱ ᱚᱱᱟ ᱨᱮ ᱯᱩᱨᱟᱹᱢ ᱵᱟᱭᱟ ᱩᱛᱟᱹᱨ ᱠᱚᱜᱼᱟ, ᱢᱟᱱᱮ ᱵᱩᱞ ᱩᱛᱟᱹᱨ ᱠᱚᱜᱼᱟᱢ᱾ ᱛᱚᱵᱮ ᱩᱱᱤ ᱪᱮᱫ ᱮ ᱪᱤᱠᱟᱹ ᱟᱠᱟᱱᱟ, ᱤᱱᱥᱴᱟᱜᱨᱟᱢ ᱧᱮᱞ ᱱᱚᱝᱠᱟ ᱢᱟᱱᱮ ᱨᱤᱞᱥ ᱠᱚ ᱧᱮᱞ ᱵᱟᱲᱟ ᱧᱮᱞ ᱵᱟᱲᱟ ᱛᱮ, ᱛᱟᱨᱯᱚᱨᱮ ᱢᱤᱫᱴᱤᱡ ᱢᱟᱱᱮ ᱠᱚᱲᱟᱣᱟᱜ ᱢᱮᱥᱮᱡᱽ ᱦᱮᱡ ᱮᱱᱟ ᱟᱡ ᱴᱷᱮᱱ, ᱦᱮᱞᱟ᱾ ᱢᱤᱫᱴᱤᱡ ᱠᱚᱲᱟᱣᱟᱜ ᱢᱮᱥᱮᱡᱽ ᱦᱮᱡ ᱮᱱᱟ, ᱛᱟᱨ ᱢᱟᱱᱮ ᱵᱟᱹᱲᱤᱡ ᱠᱟᱛᱷᱟ ᱫᱚ ᱱᱟᱦᱟᱜ ᱵᱟᱝ ᱠᱟᱱᱟ, ᱵᱮᱥ ᱠᱟᱛᱷᱟ ᱠᱟᱱ ᱜᱮᱭᱟ᱾ ᱢᱮᱥᱮᱡᱽ ᱦᱮᱡ ᱮᱱᱟ ᱟᱨ ᱚᱱᱠᱟ ᱱᱚᱝᱠᱟ ᱪᱮᱴᱤᱝ ᱢᱟᱴᱤᱝ, ᱦᱮᱞᱟ᱾ ᱛᱟᱨᱯᱚᱨᱮ ᱢᱤᱫ ᱦᱚᱲ ᱢᱟᱱᱮ ᱡᱮᱦᱮᱛᱩ ᱱᱟᱣᱟᱭ ᱥᱟᱵ ᱠᱟᱜᱼᱟ, ᱩᱱᱤ ᱫᱚ ᱨᱤᱯᱞᱟᱭ ᱜᱮᱭᱟᱭ, ᱨᱤᱯᱞᱟᱭ ᱥᱟᱱᱟ ᱜᱮᱭᱟ, ᱦᱮᱞᱟ, ᱨᱤᱯᱞᱟᱭ ᱥᱟᱱᱟ ᱜᱮᱭᱟ, ᱢᱟᱱᱮ ᱱᱟᱣᱟ ᱱᱟᱣᱟᱢ ᱠᱷᱩᱞᱟᱹᱣ ᱟᱠᱟᱫ ᱮᱠᱟᱣᱩᱱᱴ ᱢᱤᱫᱴᱤᱡ ᱨᱤᱯᱞᱟᱭ ᱥᱟᱱᱟ ᱜᱮᱭᱟ᱾ ᱮᱱᱠᱷᱟᱱ ᱫᱚ ᱪᱮᱫ ᱪᱤᱠᱟᱹᱣ ᱟᱠᱟᱱᱟ, ᱩᱱᱤ ᱵᱟᱝᱟ ᱨᱤᱯᱞᱟᱭ ᱨᱩᱣᱟᱹᱲ ᱠᱮᱜᱼᱟ, ᱦᱟᱭ ᱦᱮᱞᱳ ᱚᱱᱠᱟ ᱨᱤᱯᱞᱟᱭ ᱨᱩᱣᱟᱹᱲ ᱠᱮᱜᱼᱟ, ᱦᱮᱞᱟ᱾ ᱛᱟᱨᱯᱚᱨᱮ ᱩᱱᱤ ᱫᱚ ᱢᱟᱱᱮ ᱠᱩᱞᱤ ᱠᱮᱫᱮᱭᱟ, ᱚᱱᱠᱟ ᱠᱟᱛᱷᱟᱭᱮᱱᱟ ᱠᱤᱱ ᱪᱮᱫ ᱠᱚᱪᱚᱝ᱾ ᱛᱟᱨᱯᱚᱨᱮ ᱢᱮᱛᱟᱭ ᱠᱟᱱᱟᱭ, "ᱟᱢᱟᱜ ᱯᱷᱳᱱ ᱠᱚ ᱛᱟᱢ ᱦᱮᱝ ᱵᱟᱲᱟᱜᱼᱟ ᱪᱮ ᱵᱟᱝ?" ᱩᱱᱤ ᱱᱟᱦᱟᱜ ᱡᱟᱦᱟᱸ ᱱᱟᱦᱟᱜ ᱢᱟᱱᱮ ᱦᱟᱱᱟ ᱥᱟᱭᱤᱰ ᱨᱤᱱᱤᱡ ᱱᱟᱦᱟᱜ ᱩᱱᱤ ᱠᱚᱲᱟ ᱱᱟᱦᱟᱜ, ᱠᱚᱲᱟᱭ ᱠᱩᱞᱤ ᱠᱟᱱᱟ, "ᱟᱢᱟᱜ ᱯᱷᱳᱱ ᱠᱚ ᱛᱟᱢ ᱦᱮᱝᱚᱜᱼᱟ ᱪᱮ ᱵᱟᱝᱟ?" ᱛᱟᱨᱯᱚᱨᱮ ᱩᱱᱤ ᱠᱩᱲᱤ ᱜᱤᱫᱽᱨᱟᱹ ᱢᱟᱱᱮ ᱪᱮᱫ ᱟᱵᱚ ᱫᱚ ᱠᱚᱢ ᱫᱟᱢᱤ ᱠᱷᱮ ᱯᱷᱳᱱ ᱵᱚ ᱥᱟᱵᱟ ᱪᱮ, ᱠᱚᱢ ᱫᱟᱢᱤ ᱠᱷᱮ ᱯᱷᱳᱱ ᱵᱚ ᱥᱟᱵᱟ, ᱢᱟᱱᱮ ᱦᱮᱝ ᱦᱩᱭᱩᱜ ᱜᱮᱭᱟ ᱚᱱᱠᱟ, ᱦᱮᱞᱟ᱾ ᱟᱫᱚ ᱢᱮᱛᱟᱭᱟ, "ᱦᱳᱭ, ᱚᱱᱠᱟ ᱢᱤᱢᱤᱫ ᱫᱷᱟᱣ ᱦᱮᱝᱚᱜ ᱜᱮᱭᱟ, ᱢᱟᱱᱮ ᱤᱭᱟᱹ ᱵᱟᱢ ᱵᱩᱡᱷᱟᱹᱣᱟ ᱴᱮᱱᱥᱚᱱ ᱦᱮᱝᱚᱜ ᱠᱷᱟᱱ ᱛᱟᱢ ᱯᱷᱳᱱ?" "ᱦᱳᱭ, ᱚᱱᱠᱟ ᱫᱚ ᱵᱩᱡᱷᱟᱹᱜ ᱜᱮᱭᱟ, ᱟᱫᱚ ᱪᱮᱫ ᱮᱢ ᱪᱤᱠᱟᱹᱭᱟ, ᱠᱚᱢ ᱫᱟᱢ ᱯᱷᱳᱱ ᱠᱟᱱᱟ᱾" ᱟᱫᱚ ᱢᱟᱱᱮ, "ᱤᱧ ᱢᱤᱫᱴᱤᱡ ᱚᱱᱠᱟᱱᱟᱜ ᱤᱧ ᱞᱟᱹᱭᱟᱢᱟ, ᱵᱟᱠᱷᱟᱱ ᱤᱧ ᱢᱤᱫᱴᱤᱡ ᱛᱟᱢᱤᱧ, ᱢᱟᱱᱮ ᱤᱧ ᱡᱩᱛᱨᱟᱹᱣ ᱫᱟᱲᱮᱭᱟᱜ ᱟᱹᱧ ᱛᱟᱢ ᱟᱢᱟᱜ ᱯᱷᱳᱱ", ᱚᱱᱠᱟ ᱟᱫᱮᱭᱟ, ᱦᱮᱞᱟ, ᱢᱟᱱᱮ ᱵᱟᱭ ᱦᱮᱝᱚᱜ ᱛᱟᱢᱟ᱾ "ᱥᱟᱹᱨᱤ ᱥᱟᱹᱨᱤ?" ᱚᱱᱠᱟ ᱠᱮᱜᱼᱟᱭ᱾ "ᱥᱟᱹᱨᱤ ᱥᱟᱹᱨᱤ, ᱦᱳᱭ, ᱥᱟᱹᱨᱤ ᱥᱟᱹᱨᱤ ᱜᱮ᱾" ᱟᱨ ᱢᱮᱛᱟᱭ ᱠᱟᱱᱟᱭ, "ᱪᱮᱫ ᱞᱮᱠᱟᱢ ᱤᱭᱟᱹᱭᱟ?" ᱢᱟᱱᱮ, "ᱵᱟᱝᱟ, ᱤᱧ ᱱᱚᱝᱠᱟ ᱜᱮᱛᱤᱧ ᱤᱭᱟᱹ ᱟᱢᱟ ᱱᱟᱦᱟᱜ, ᱚᱱᱞᱟᱭᱤᱱ ᱛᱮᱜᱮ", ᱚᱱᱠᱟ ᱟᱫᱮᱭᱟ, ᱦᱮᱞᱟ, "ᱚᱱᱞᱟᱭᱤᱱ ᱛᱮᱜᱮᱧ ᱡᱩᱛᱨᱟᱹᱣ ᱨᱩᱣᱟᱹᱲ ᱟᱢᱟ ᱛᱟᱢ, ᱵᱟᱭ ᱦᱮᱝᱚᱜᱼᱟ ᱯᱷᱳᱱ᱾" "ᱴᱷᱤᱠ ᱜᱮᱭᱟ, ᱪᱮᱫ ᱞᱮᱠᱟ ᱛᱟᱦᱚᱞᱮ?" "ᱵᱟᱝᱟ", ᱢᱮᱛᱟᱭ ᱠᱟᱱᱟ, "ᱟᱢ ᱤᱭᱟᱹ 400 ᱴᱟᱠᱟ ᱤᱢᱟᱹᱧᱟ, ᱮᱱᱠᱷᱟᱱ ᱫᱚᱧ ᱡᱩᱛᱨᱟᱹᱣ ᱟᱢᱟ᱾" "ᱥᱟᱹᱨᱤ ᱥᱟᱹᱨᱤᱢ ᱤᱭᱟᱹ ᱫᱟᱲᱮᱭᱟᱜᱼᱟ ᱛᱤᱧ ᱛᱚ?" ᱚᱱᱠᱟ, ᱦᱮᱞᱟ, "ᱥᱟᱹᱨᱤ ᱥᱟᱹᱨᱤᱢ ᱤᱭᱟᱹ ᱫᱟᱲᱮᱭᱟᱜᱼᱟ ᱛᱤᱧ?" "ᱦᱳᱭ, ᱴᱷᱤᱠ ᱜᱮᱭᱟ, 400 ᱴᱟᱠᱟ᱾" "ᱵᱟᱝ, ᱩᱱᱟᱹᱜ ᱰᱷᱮᱨ ᱛᱤᱧ ᱫᱚ ᱵᱟᱹᱱᱩᱜ ᱟᱹᱱᱤᱡ, 200 ᱴᱟᱠᱟ", ᱦᱮᱞᱟ᱾ "ᱦᱚᱸ, ᱴᱷᱤᱠ ᱜᱮᱭᱟ, 200 ᱴᱟᱠᱟ᱾" ᱚᱱᱠᱟ ᱛᱮ ᱦᱩᱭᱱᱟ᱾ ᱛᱟᱨᱯᱚᱨᱮ ᱢᱟᱱᱮ ᱚᱱᱠᱟᱱᱟᱜ ᱪᱮᱫ ᱮᱯᱞᱤᱠᱮᱥᱚᱱ ᱠᱚᱭ ᱞᱟᱹᱭᱟᱫ ᱫᱮᱭᱟ, ᱱᱚᱝᱠᱟ ᱱᱚᱝᱠᱟ, ᱱᱚᱣᱟ ᱱᱚᱣᱟ ᱰᱟᱣᱩᱱᱞᱳᱰ ᱢᱮ, ᱱᱚᱣᱟ ᱱᱚᱣᱟ ᱰᱟᱣᱩᱱᱞᱳᱰ ᱢᱮ, ᱦᱮᱞᱟ᱾ ᱛᱟᱨᱯᱚᱨᱮ ᱰᱟᱣᱩᱱᱞᱳᱰ ᱦᱚᱪᱚ ᱠᱮᱫᱮᱭᱟ ᱚᱱᱟ ᱡᱤᱱᱤᱥ ᱠᱚ, ᱦᱮᱞᱟ, ᱰᱟᱣᱩᱱᱞᱳᱰ ᱦᱚᱪᱚ ᱠᱮᱫᱮᱭᱟ᱾ ᱛᱟᱨᱯᱚᱨᱮ ᱢᱮᱛᱟᱭ ᱠᱟᱱᱟᱭ, "ᱫᱮ, ᱱᱤᱛᱚᱜ ᱫᱚ ᱢᱟᱱᱮ ᱯᱩᱭᱥᱟᱹ ᱴᱨᱟᱱᱥᱯᱷᱟᱨᱟᱹᱧ ᱢᱮ, ᱤᱱᱟᱹ ᱯᱚᱨᱮ ᱫᱚ ᱱᱟᱦᱟᱜ ᱛᱟᱢ ᱦᱩᱭᱩᱜᱼᱟ", ᱦᱮᱞᱟ᱾ ᱦᱩᱭᱩᱜᱼᱟ᱾ ᱮᱠᱷᱟᱱ ᱪᱮᱫ ᱟᱯᱞᱤᱠᱮᱥᱚᱱ ᱠᱚᱪᱚ ᱰᱟᱣᱩᱱᱞᱳᱰ ᱦᱚᱪᱚ ᱟᱠᱟᱫᱮᱭᱟ, ᱤᱱᱥᱴᱚᱞ ᱦᱚᱪᱚ ᱟᱠᱟᱫᱮᱭᱟ, ᱤᱱᱟᱹ ᱯᱚᱨᱮ ᱯᱩᱭᱥᱟᱹᱭ ᱵᱷᱮᱡᱟ ᱦᱚᱪᱚ ᱠᱮᱫᱮᱭᱟ, ᱦᱮᱸ ᱞᱟ, ᱯᱩᱭᱥᱟᱹᱭ ᱵᱷᱮᱡᱟ ᱦᱚᱪᱚ ᱠᱮᱫᱮᱭᱟ ᱯᱷᱳᱱ ᱯᱮ ᱛᱮ᱾ ᱢᱮᱱᱟᱜ ᱛᱟᱭᱟ ᱯᱷᱳᱱ ᱯᱮ᱾ ᱱᱤᱛᱚᱜᱟᱜ ᱢᱟᱱᱮ ᱡᱩᱜᱽ ᱨᱮ ᱚᱠᱚᱭᱟᱜ ᱱᱟᱦᱟᱜ ᱯᱷᱳᱱ ᱯᱮ ᱵᱟᱹᱱᱩᱜ ᱟᱹᱱᱤᱡ, ᱥᱢᱟᱨᱴ ᱯᱷᱳᱱ ᱥᱟᱵ ᱟᱠᱟᱫ ᱵᱚ, ᱚᱠᱚᱭᱟᱜ ᱯᱷᱳᱱ ᱯᱮ ᱱᱟᱦᱟᱜ ᱵᱟᱹᱱᱩᱜ ᱟᱹᱱᱤᱡ, ᱴᱷᱤᱠᱟ᱾ ᱯᱷᱳᱱ ᱯᱮ ᱚᱪᱚ ᱠᱮᱫᱮᱭᱟ᱾ ᱛᱟᱨᱯᱚᱨᱮ ᱪᱮᱫ ᱪᱤᱠᱟᱹᱭᱮᱱᱟ, ᱡᱮᱦᱮᱛᱩ ᱡᱮᱛᱮ ᱵᱮᱲᱮ ᱯᱷᱳᱱ ᱯᱮ ᱠᱮᱜᱼᱟᱭ, ᱤᱱᱟᱹ ᱯᱚᱨᱮ, ᱦᱮᱸ ᱞᱟ, ᱤᱱᱟᱹ ᱯᱚᱨᱮ ᱢᱟᱱᱮ ᱚᱱᱟ ᱡᱟᱦᱟᱸ ᱛᱤᱱᱟᱹᱜ ᱯᱷᱳᱱ ᱯᱮ ᱮᱠᱟᱣᱩᱱᱴ ᱨᱮ ᱛᱟᱭ, ᱡᱟᱦᱟᱸ ᱛᱤᱱᱟᱹᱜ ᱢᱟᱱᱮ ᱛᱟᱦᱮᱸ ᱞᱮᱱᱟ ᱛᱟᱭ, ᱢᱟᱱᱮ ᱥᱠᱚᱞᱟᱨᱥᱤᱯ ᱴᱟᱠᱟ ᱱᱟᱦᱟᱜ 8000 ᱪᱮ 10,000, ᱯᱩᱨᱟᱹ ᱚᱱᱟ ᱜᱟᱭᱚᱵ ᱮᱱᱟ ᱯᱩᱨᱟᱹ᱾ 200 ᱴᱟᱠᱟᱭ ᱵᱷᱮᱡᱟ ᱟᱫᱮᱭᱟ, ᱤᱱᱟᱹ ᱯᱚᱨᱮ ᱚᱱᱟ ᱥᱠᱚᱞᱟᱨᱥᱤᱯ ᱴᱟᱠᱟ ᱛᱟᱭ ᱡᱟᱦᱟᱸ ᱛᱤᱱᱟᱹᱜ ᱛᱟᱦᱮᱸ ᱞᱮᱱᱟ, ᱟᱨ ᱵᱟᱹᱠᱤ ᱛᱟᱠᱚ ᱡᱟᱦᱟᱸ ᱱᱟᱦᱟᱜ ᱜᱮ 8-10 ᱦᱟᱡᱟᱨ ᱜᱮ ᱛᱟᱦᱮᱸ ᱞᱮᱱᱟ ᱛᱟᱭ ᱴᱟᱠᱟᱭ ᱞᱟᱹᱭᱮᱜᱼᱟ, 8000 ᱜᱟᱱ, ᱢᱟᱱᱮ ᱚᱱᱟᱛᱮ ᱡᱚᱛᱚ ᱯᱩᱨᱟᱹ ᱥᱩᱱ ᱩᱛᱟᱹᱨ ᱮᱱᱟ᱾ ᱥᱩᱱ ᱢᱟᱱᱮ ᱯᱩᱨᱟᱹ ᱢᱤᱫᱴᱤᱡ ᱦᱚᱸ ᱵᱟᱭ ᱛᱟᱦᱮᱸ ᱞᱮᱱᱟ, ᱯᱩᱨᱟᱹ ᱥᱩᱱ ᱩᱛᱟᱹᱨ ᱮᱱᱟ᱾ ᱚᱱᱠᱟ ᱠᱟᱛᱷᱟ᱾ ᱛᱟᱨᱯᱚᱨᱮ ᱩᱱᱤ ᱡᱮᱛᱮ ᱵᱮᱲᱮᱧ ᱞᱟᱹᱭ ᱨᱩᱣᱟᱹᱲᱟᱫ ᱫᱮᱭᱟ ᱡᱮ ᱵᱟᱝᱟ, ᱟᱢ ᱪᱮᱫ ᱠᱚᱛᱮᱧ ᱮᱢ ᱪᱤᱠᱟᱹ ᱠᱮᱫ, ᱤᱧᱟᱹᱜ ᱛᱤᱧ ᱢᱟᱱᱮ ᱥᱩᱱ ᱩᱛᱟᱹᱨ ᱮᱱᱟ ᱛᱤᱧ ᱮᱠᱟᱣᱩᱱᱴ, ᱢᱟᱱᱮ ᱤᱱᱟᱹ ᱯᱚᱨᱮ ᱫᱚ ᱦᱟᱱᱟ ᱱᱟᱣᱟᱭ ᱢᱮᱛᱟᱫᱤᱧᱟ᱾ ᱦᱮᱞᱟ, ᱢᱟᱱᱮ ᱟᱢᱤᱧ ᱦᱟᱠᱟ ᱢᱮᱭᱟ, ᱟᱢᱤᱧ ᱪᱤᱠᱟᱹ ᱢᱮᱭᱟ, ᱟᱢᱟᱜ ᱤᱧ ᱢᱟᱱᱮ ᱵᱷᱤᱰᱤᱭᱳ ᱛᱟᱢᱤᱧ ᱞᱤᱠᱟ, ᱪᱤᱠᱟᱹᱭᱟᱹᱧ, ᱫᱩᱱᱤᱭᱟᱹ ᱚᱱᱠᱟᱭ ᱢᱮᱛᱟᱫᱤᱧᱟ᱾ ᱢᱟᱱᱮ ᱤᱱᱟᱹ ᱯᱚᱨᱮ ᱫᱚ ᱮᱠᱷᱟᱱ ᱫᱚ ᱟᱨ ᱪᱮᱫ ᱦᱚᱸ ᱤᱧ ᱵᱤᱥᱛᱤ ᱛᱮ ᱵᱟᱹᱧ ᱢᱮᱱ ᱫᱟᱲᱮᱭᱟᱫᱼᱟ᱾ ᱟᱨ ᱱᱚᱣᱟ ᱠᱟᱛᱷᱟ ᱚᱲᱟᱜ ᱨᱮᱦᱚᱸ ᱵᱟᱹᱧ ᱞᱟᱹᱭ ᱫᱟᱲᱮᱭᱟᱫᱼᱟ ᱡᱮ ᱵᱟᱝᱟ ᱤᱧᱟᱹᱜ ᱛᱤᱧ ᱱᱤᱱᱟᱹᱜ ᱴᱟᱠᱟ ᱟᱫ ᱮᱱᱟ, ᱱᱚᱝᱠᱟ ᱱᱚᱝᱠᱟ ᱢᱮᱱᱛᱮ ᱟᱫ ᱮᱱᱟ᱾ ᱟᱨ ᱚᱱᱟ ᱫᱚ ᱢᱟᱱᱮ ᱡᱚᱛᱚ ᱦᱚᱲᱟᱜ ᱵᱚᱨᱚ ᱦᱤᱡᱩᱜ ᱜᱮᱭᱟ ᱡᱮ ᱵᱟᱝᱟ ᱠᱩᱲᱤ ᱜᱤᱫᱽᱨᱟᱹ ᱦᱟᱜ ᱠᱟᱛᱷᱟ, ᱦᱮᱸ, ᱵᱮᱥᱤᱠᱟᱞᱤ ᱠᱩᱲᱤ ᱜᱤᱫᱽᱨᱟᱹ ᱦᱟᱜ ᱠᱟᱛᱷᱟ, ᱢᱟᱱᱮ ᱚᱲᱟᱜ ᱨᱮᱫᱚ ᱱᱚᱣᱟ ᱡᱤᱱᱤᱥᱴᱟᱝ ᱫᱚ ᱵᱟᱠᱚ ᱞᱟᱹᱭ ᱫᱟᱲᱮᱭᱟᱜᱼᱟ, ᱵᱟᱠᱚ ᱞᱟᱹᱭ ᱫᱟᱲᱮᱭᱟᱜᱼᱟ᱾ ᱦᱮᱞᱟ, ᱚᱲᱟᱜ ᱨᱮᱫᱚ ᱵᱟᱭ ᱞᱟᱹᱭ ᱫᱟᱲᱮᱭᱟᱜᱼᱟ, ᱵᱮᱥᱤᱠᱟᱞᱤ ᱢᱤᱫᱴᱤᱡ ᱠᱩᱲᱤ ᱜᱤᱫᱽᱨᱟᱹ᱾ ᱟᱨ ᱠᱚᱲᱟ ᱜᱤᱫᱽᱨᱟᱹ ᱠᱟᱛᱷᱟ ᱫᱚ ᱵᱷᱮᱜᱟᱨ ᱠᱟᱛᱷᱟ, ᱢᱤᱫᱴᱤᱡ ᱠᱩᱲᱤ ᱜᱤᱫᱽᱨᱟᱹ ᱱᱚᱣᱟ ᱡᱤᱱᱤᱥᱴᱟᱝ ᱫᱚ ᱚᱲᱟᱜ ᱨᱮᱫᱚ ᱵᱟᱭ ᱞᱟᱹᱭ ᱫᱟᱲᱮᱭᱟᱜᱼᱟ᱾ ᱟᱨ ᱤᱧ ᱱᱚᱝᱠᱟ ᱱᱚᱝᱠᱟ ᱢᱤᱫ ᱦᱚᱲ ᱥᱟᱞᱟᱜ ᱤᱧ ᱪᱮᱴᱤᱝ ᱠᱮᱜᱼᱟ ᱠᱤ ᱪᱤᱠᱟᱹ ᱠᱮᱜᱼᱟᱹᱧ, ᱛᱟᱨᱯᱚᱨᱮ ᱩᱱᱤ ᱞᱟᱹᱭ ᱟᱹᱫᱤᱧᱟ ᱱᱚᱝᱠᱟ ᱱᱚᱝᱠᱟ, ᱢᱟᱱᱮ ᱵᱟᱝ ᱞᱟᱹᱭ ᱫᱟᱲᱮᱜᱚᱜᱼᱟ᱾ ᱦᱮᱞᱟ, ᱠᱤᱱᱛᱩ ᱤᱧᱟᱹᱜ ᱢᱮᱱᱛᱮ ᱱᱚᱣᱟ ᱡᱤᱱᱤᱥ ᱠᱚᱫᱚ ᱚᱲᱟᱜ ᱨᱮ ᱡᱩᱫᱤ ᱤᱭᱟᱹ ᱠᱷᱟᱱ ᱫᱚ ᱥᱮᱭᱟᱨ ᱢᱟ᱾ ᱦᱮᱞᱟ, ᱟᱨ ᱢᱟᱱᱮ ᱡᱚᱴᱟᱣ ᱠᱚᱴᱷᱮᱱ ᱦᱚᱸ ᱥᱮᱭᱟᱨ ᱢᱟ᱾ ᱟᱨ ᱱᱚᱣᱟ ᱡᱤᱱᱤᱥᱴᱟᱝ ᱫᱚ ᱢᱟᱱᱮ ᱴᱟᱠᱟ ᱢᱟ ᱪᱟᱞᱟᱣ ᱮᱱᱟ, ᱪᱟᱞᱟᱣ ᱮᱱᱟ, ᱚᱱᱟ ᱢᱟ ᱵᱟᱝ ᱧᱟᱢ ᱨᱩᱣᱟᱹᱲᱚᱜ ᱜᱮ᱾ ᱡᱟᱦᱟᱸ ᱛᱤᱱᱟᱹᱜ ᱵᱚ ᱪᱮᱥᱴᱟᱭ ᱨᱮᱦᱚᱸ ᱢᱤᱫ ᱦᱚᱲ ᱢᱟᱱᱮ ᱡᱩᱫᱤ ᱵᱤ ᱯᱩᱞᱤᱥ ᱠᱮᱥ ᱠᱟᱛᱮ ᱤᱭᱟᱹᱜ ᱠᱷᱟᱱ ᱜᱮ, ᱟᱨ ᱵᱟᱠᱷᱟᱡ ᱫᱚ ᱢᱤᱫ ᱦᱚᱲ ᱱᱚᱝᱠᱟ ᱫᱚ ᱵᱟᱢ ᱧᱟᱢ ᱨᱩᱣᱟᱹᱲ ᱫᱟᱲᱮᱭᱟᱜᱼᱟ, ᱢᱤᱫ ᱦᱚᱲ ᱵᱟᱭ ᱧᱟᱢ ᱨᱩᱣᱟᱹᱲᱚᱜᱼᱟ᱾ ᱦᱮᱞᱟ, ᱠᱤᱱᱛᱩ ᱢᱤᱫᱴᱤᱡ ᱡᱤᱱᱤᱥ ᱱᱚᱰᱮ ᱠᱷᱚᱱ ᱪᱮᱫᱚᱜ ᱢᱟ, ᱡᱮ ᱱᱚᱜᱼᱚ ᱱᱚᱝᱠᱟ ᱤᱱᱥᱴᱟᱜᱨᱟᱢ ᱮᱠᱟᱣᱩᱱᱴ ᱵᱮᱱᱟᱣ ᱠᱟᱛᱮ, ᱵᱟᱠᱷᱟᱱ ᱪᱮᱴᱤᱝ ᱠᱟᱛᱮ, ᱯᱷᱮᱥᱵᱩᱠ ᱮᱠᱟᱣᱩᱱᱴ ᱪᱮᱴᱤᱝ ᱠᱟᱛᱮ, ᱦᱮᱞᱟ, ᱦᱳᱣᱟᱴᱥᱮᱯ ᱨᱮ ᱡᱮ ᱞᱤᱝᱠ ᱦᱤᱡᱩᱜ ᱠᱟᱱᱟ, ᱟᱯᱮ ᱯᱮ ᱧᱮᱞ ᱠᱟᱜ ᱜᱮᱭᱟ, ᱢᱤᱢᱤᱫᱴᱮᱡ ᱦᱳᱣᱟᱴᱥᱮᱯ ᱨᱮ ᱢᱟᱱᱮ ᱱᱚᱝᱠᱟ ᱞᱤᱝᱠ ᱦᱤᱡᱩᱜᱼᱟ, ᱵᱟᱝ ᱱᱚᱝᱠᱟ ᱱᱚᱝᱠᱟ ᱢᱳᱫᱤ ᱥᱚᱨᱠᱟᱨᱮ ᱤᱭᱟᱹ ᱟᱠᱟᱜᱼᱟ ᱟᱨ ᱢᱩᱠᱮᱥ ᱟᱢᱵᱟᱱᱤ ᱮᱢ ᱟᱠᱟᱜᱼᱟᱭ ᱱᱤᱱᱟᱹᱜ ᱴᱟᱠᱟ ᱨᱤᱪᱟᱨᱡᱽ ᱯᱷᱨᱤ, ᱦᱮᱞᱟ᱾ ᱛᱚ ᱚᱱᱮ ᱚᱱᱠᱟᱱ ᱡᱮ ᱞᱤᱝᱠ ᱢᱤᱢᱤᱫᱴᱟᱝ ᱛᱟᱦᱮᱱ ᱠᱟᱱᱟ, ᱛᱚ ᱛᱚᱵᱮ ᱚᱱᱠᱟᱱᱟᱜ ᱞᱤᱝᱠ ᱪᱮᱛᱟᱱ ᱨᱮ ᱟᱞᱚ ᱠᱞᱤᱠ ᱢᱟ, ᱦᱮᱞᱟ, ᱤᱧᱟᱹᱜ ᱢᱮᱱᱛᱮ ᱟᱞᱚ ᱠᱞᱤᱠ ᱢᱟ᱾ ᱚᱱᱟ ᱡᱤᱱᱤᱥ ᱠᱚᱫᱚ ᱢᱟᱱᱮ ᱯᱷᱨᱤ ᱛᱮᱫᱚ ᱢᱤᱫ ᱦᱚᱲ ᱚᱠᱚᱭ ᱮᱢᱚᱜᱼᱟ ᱱᱟᱦᱟᱜ ᱢᱤᱫᱴᱟᱝ ᱡᱤᱱᱤᱥ? ᱯᱷᱨᱤ ᱛᱮᱫᱚ ᱚᱠᱚᱭ ᱮᱢᱚᱜᱼᱟ? ᱯᱷᱨᱤ ᱛᱮᱫᱚ ᱛᱤᱥ ᱦᱚᱸ ᱚᱠᱚᱭ ᱦᱚᱸ ᱵᱟᱠᱚ ᱮᱢᱚᱜᱼᱟ᱾ ᱡᱟᱦᱟᱱᱟᱜ ᱮᱢ ᱪᱤᱠᱟᱹ ᱞᱮ ᱮᱱᱟᱝ ᱮᱢ ᱧᱟᱢᱟ, ᱦᱮᱞᱟ, ᱡᱟᱦᱟᱱᱟᱜ ᱮᱢ ᱪᱤᱠᱟᱹ ᱞᱮ ᱮᱱᱟᱝ ᱮᱢ ᱧᱟᱢᱟ᱾ ᱛᱚᱵᱮ ᱱᱚᱜᱼᱚ ᱱᱚᱣᱟ ᱡᱤᱱᱤᱥ, ᱚᱱᱟ ᱯᱷᱨᱤ ᱠᱚ ᱪᱮᱫ ᱠᱚ, ᱚᱱᱟ ᱡᱤᱱᱤᱥ ᱠᱚᱫᱚ ᱟᱞᱚ ᱪᱟᱞᱟᱜ ᱢᱟ ᱛᱟᱵᱚᱱ᱾ ᱱᱚᱣᱟ ᱫᱚ ᱟᱹᱰᱤ ᱮᱴᱟᱜ ᱞᱮᱠᱟᱱ ᱠᱟᱛᱷᱟ ᱠᱟᱱᱟ, ᱦᱮᱞᱟ, ᱢᱟᱱᱮ ᱟᱹᱰᱤ ᱥᱟᱝᱜᱷᱟᱛᱤᱠ ᱠᱟᱛᱷᱟ ᱠᱟᱱᱟ᱾ ᱢᱟᱱᱮ ᱟᱢ ᱡᱩᱫᱤ ᱱᱚᱣᱟ ᱪᱮᱛᱟᱱ ᱨᱮ ᱛᱟᱢ ᱱᱚᱞᱮᱡᱽ ᱱᱟᱥᱮᱱᱟᱜ ᱵᱟᱹᱱᱩᱜ ᱟᱹᱱᱤᱡ, ᱮᱱᱠᱷᱟᱱ ᱛᱟᱢ ᱫᱚ ᱟᱢᱟᱜ ᱯᱩᱨᱟᱹ ᱢᱟᱱᱮ ᱡᱚᱛᱚᱣᱟᱜ ᱰᱤᱴᱮᱞᱥ ᱞᱤᱠ ᱩᱛᱟᱹᱨᱚᱜᱼᱟ᱾ ᱡᱟᱦᱟᱸ ᱞᱮᱠᱟ ᱩᱱᱤ ᱠᱩᱲᱤ ᱜᱤᱫᱽᱨᱟᱹ ᱢᱟᱱᱮ ᱯᱷᱳᱱᱯᱮ ᱮᱠᱟᱣᱩᱱᱴ ᱠᱷᱚᱱ ᱛᱟᱭ ᱜᱮᱫ ᱩᱛᱟᱹᱨ ᱮᱱᱟ ᱡᱚᱛᱚ ᱯᱩᱭᱥᱟᱹ, ᱦᱮᱞᱟ᱾ ᱛᱚᱵᱮ ᱪᱮᱫ ᱞᱮᱠᱟᱨᱮ ᱜᱮᱫ ᱮᱱᱟ? ᱩᱱᱤ ᱦᱟᱱᱟ ᱱᱟᱣᱟ ᱟᱯᱞᱤᱠᱮᱥᱚᱱ ᱰᱟᱣᱩᱱᱞᱳᱰ ᱦᱚᱪᱚ ᱠᱮᱫᱮᱭᱟ᱾ ᱛᱟᱯᱚᱨᱮ ᱢᱟᱱᱮ ᱩᱱᱤ ᱫᱚ ᱚᱱᱠᱟᱱ ᱦᱚᱲ ᱠᱟᱱᱟᱭ ᱡᱮ ᱚᱱᱠᱟᱱᱟᱜ ᱜᱮ ᱠᱟᱹᱢᱤᱭᱟᱭ ᱩᱱᱤ ᱫᱚ, ᱢᱟᱱᱮ ᱦᱚᱲ ᱠᱚ ᱮᱲᱮ ᱠᱚᱣᱟ, ᱚᱱᱠᱟᱱᱤᱡ ᱠᱟᱱ ᱜᱮᱭᱟᱭ, ᱦᱮᱞᱟ᱾ ᱦᱚᱲ ᱠᱚᱭ ᱮᱲᱮ ᱠᱚᱣᱟ, ᱢᱟᱱᱮ ᱱᱟᱦᱟᱜ ᱱᱚᱰᱮ ᱱᱟᱦᱟᱜ ᱛᱟᱭ ᱟᱡᱟᱜ ᱮᱠᱟᱣᱩᱱᱴ ᱱᱟᱦᱟᱜ ᱤᱧ ᱫᱮᱠᱷᱟᱣ ᱟᱯᱮᱭᱟ ᱱᱟᱦᱟᱜ, ᱢᱟᱱᱮ ᱤᱱᱥᱴᱟᱜᱨᱟᱢ ᱮᱠᱟᱣᱩᱱᱴ ᱛᱟᱭ ᱮᱢ ᱠᱟᱜ ᱟᱹᱧ ᱦᱟᱸᱜ ᱥᱠᱨᱤᱱᱥᱚᱴ ᱠᱟᱛᱮᱱ, ᱦᱮᱞᱟ᱾ ᱛᱚᱵᱮ ᱩᱱᱤ ᱫᱚ ᱚᱱᱠᱟᱱᱤᱡ ᱠᱟᱱ ᱜᱮᱭᱟᱭ ᱡᱮ ᱵᱟᱝ ᱮ ᱦᱮᱠᱚᱨ ᱠᱟᱱᱟᱭ, ᱚᱱᱞᱟᱭᱤᱱ ᱦᱮᱠᱚᱨ, ᱚᱱᱠᱟ ᱜᱮᱛᱟᱭ ᱢᱮᱱᱟᱜᱼᱟ ᱮᱠᱟᱣᱩᱱᱴ ᱦᱚᱸ, ᱦᱮᱞᱟ᱾ ᱛᱚᱵᱮ ᱩᱱᱤ ᱠᱩᱲᱤ ᱜᱤᱫᱽᱨᱟᱹ ᱦᱚᱸ ᱵᱟᱭ ᱴᱷᱤᱠᱟᱹ ᱫᱟᱲᱮᱭᱟᱫᱟ ᱡᱮ ᱵᱟᱝᱟ ᱱᱩᱭ ᱫᱚ ᱢᱟᱱᱮ ᱮᱲᱮᱧ ᱞᱟᱹᱜᱤᱫ ᱮ, ᱟᱨ ᱱᱩᱭ ᱫᱚ ᱴᱷᱚᱠᱚ ᱠᱟᱱᱟᱭ, ᱦᱮᱞᱟ, ᱟᱨ ᱱᱩᱭ ᱫᱚ ᱯᱩᱭᱥᱟᱹᱭ ᱠᱩᱢᱵᱽᱲᱩᱭᱟ᱾ ᱛᱚᱵᱮ ᱡᱟᱦᱟᱸ ᱞᱮᱠᱟᱧ ᱞᱟᱹᱭ ᱠᱮᱜᱼᱟ, ᱢᱟᱱᱮ ᱱᱚᱣᱟ ᱟᱯᱮ, ᱢᱟᱱᱮ ᱦᱟᱲᱟᱢ ᱦᱚᱲ ᱛᱟᱭ, ᱥᱮᱬᱟ ᱦᱚᱲ ᱛᱟᱭ, ᱜᱤᱫᱽᱨᱟᱹ ᱦᱚᱲ ᱛᱟᱭ, ᱡᱟᱦᱟᱸᱭ ᱜᱮ ᱯᱷᱳᱱ ᱠᱚᱵᱚ ᱥᱟᱵᱮᱜᱼᱟ, ᱛᱚᱵᱮ ᱱᱚᱣᱟ ᱡᱤᱱᱤᱥᱴᱟᱝ ᱠᱤᱪᱷᱤ ᱠᱤᱪᱷᱤᱴᱟᱝ ᱵᱟᱰᱟᱭ ᱢᱟ᱾ ᱟᱯᱮ ᱢᱟᱱᱮ ᱤᱭᱩᱴᱤᱭᱩᱵᱽ ᱨᱮᱦᱚᱸ ᱯᱮ ᱧᱮᱞ ᱫᱟᱲᱮᱭᱟᱜ ᱜᱮᱭᱟ᱾ ᱢᱟᱱᱮ ᱱᱤᱛᱚᱜ ᱡᱚ, ᱢᱟᱱᱮ ᱱᱚᱣᱟ ᱢᱟᱲᱟᱝ ᱛᱮ ᱢᱤᱫᱴᱤᱡ ᱵᱷᱤᱰᱤᱭᱳᱧ ᱮᱢ ᱞᱮᱫ ᱛᱟᱦᱮᱸᱫ ᱡᱮ ᱵᱟᱝᱟ, ᱢᱟᱱᱮ ᱯᱷᱳᱱ ᱠᱟᱛᱮ ᱠᱚ ᱢᱮᱱᱟ, ᱵᱟᱝᱟ, ᱟᱞᱮ ᱫᱚ ᱯᱷᱳᱱᱯᱮ ᱠᱷᱚᱱ ᱞᱮ ᱞᱟᱹᱭᱮᱜᱼᱟ, ᱟᱨ ᱟᱢ ᱱᱤᱱᱟᱹᱜ ᱴᱟᱠᱟᱢ ᱫᱟᱲᱮᱭ ᱠᱟᱱᱟ, ᱟᱨ ᱱᱚᱣᱟ ᱴᱟᱠᱟ ᱟᱢᱮᱢ ᱦᱟᱛᱟᱣᱟ ᱪᱮ ᱵᱟᱝᱟ? ᱦᱮᱞᱟ, ᱛᱟᱨᱯᱚᱨᱮ ᱢᱤᱢᱤᱫᱴᱟᱝ ᱦᱚᱲ ᱪᱮᱫ, ᱦᱳᱭ, ᱯᱷᱳᱱᱯᱮ ᱠᱷᱚᱱᱤᱧ ᱫᱟᱲᱮᱭᱟᱭ ᱠᱟᱱ ᱠᱷᱟᱱ ᱦᱟᱛᱟᱣᱟᱹᱧ᱾ ᱛᱟᱦᱚᱞᱮ ᱫᱚᱠᱚ ᱢᱮᱱᱟ, ᱱᱤᱱᱟᱹᱜ ᱴᱟᱠᱟ ᱮᱢᱚᱜ ᱢᱮ, ᱱᱚᱣᱟ ᱴᱟᱠᱟ ᱤᱫᱤ ᱢᱮ, ᱟᱨ ᱵᱟᱝᱠᱷᱟᱱ ᱢᱟᱱᱮ ᱚᱸᱰᱮ ᱠᱚ ᱞᱟᱹᱭ ᱟᱢᱟ, ᱟᱨ ᱱᱚᱣᱟ ᱨᱮᱭᱟᱜ ᱯᱟᱥᱣᱟᱨᱰ ᱛᱟᱭ ᱦᱩᱭᱩᱜ ᱠᱟᱱᱟ ᱱᱤᱱᱟᱹᱜ, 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 ᱟᱨ ᱚᱱᱟ ᱥᱮᱱᱰ ᱪᱮᱛᱟᱱ ᱨᱮ ᱠᱞᱤᱠ ᱢᱮ, ᱡᱟᱦᱟᱱᱟᱜ ᱜᱮ ᱚᱱᱠᱟ ᱢᱤᱫᱴᱤᱡ ᱠᱚ ᱞᱟᱹᱭ ᱟᱢᱟ᱾ ᱦᱮᱞᱟ, ᱡᱟᱦᱟᱸᱭ ᱵᱟᱭ ᱵᱟᱲᱟᱭ ᱠᱟᱜ ᱚᱱᱟ ᱡᱤᱱᱤᱥ, ᱩᱱᱤ ᱛᱟᱭ ᱫᱚ ᱯᱩᱭᱥᱟᱹ ᱪᱟᱞᱟᱣ ᱛᱟᱨᱟᱜᱼᱟ᱾ ᱦᱮᱞᱟ, ᱛᱚᱵᱮ ᱱᱚᱜᱼᱚᱭ ᱱᱚᱣᱟ ᱡᱤᱱᱤᱥ ᱠᱚ ᱟᱵᱚ ᱡᱩᱫᱤ ᱥᱢᱟᱨᱴ ᱯᱷᱳᱱ ᱨᱮᱵᱚ ᱥᱟᱵᱮᱜᱼᱟ ᱱᱤᱛᱚᱝ, ᱮᱱᱠᱷᱟᱱ ᱯᱷᱳᱱ ᱢᱟ ᱥᱢᱟᱨᱴ ᱟᱠᱟᱱᱟ, ᱠᱤᱱᱛᱩ ᱦᱚᱲ ᱫᱚ ᱤᱱᱠᱟᱹ ᱜᱮ ᱢᱮᱱᱟᱜ ᱵᱚᱱᱟ᱾ ᱦᱮᱞᱟ, ᱦᱚᱲ ᱫᱚ ᱤᱱᱠᱟᱹ ᱜᱮ ᱢᱮᱱᱟᱜ ᱵᱚᱱᱟ, ᱠᱤᱱᱛᱩ ᱯᱷᱳᱱ ᱫᱚ ᱥᱢᱟᱨᱴ ᱟᱠᱟᱱᱟ᱾ ᱚᱱᱟ ᱚᱱᱩᱥᱟᱨ ᱨᱮᱦᱚᱸ ᱟᱵᱚ ᱦᱚᱸ ᱠᱟᱹᱴᱤᱡ ᱥᱢᱟᱨᱴ ᱧᱚᱜᱚᱜ ᱢᱟ, ᱡᱟᱦᱟᱸᱭ ᱠᱚ ᱯᱷᱳᱱᱯᱮ ᱠᱚᱵᱚᱱ ᱤᱭᱩᱡᱮᱜᱼᱟ, ᱤᱱᱥᱴᱟᱜᱨᱟᱢ ᱠᱚᱯᱮ ᱤᱭᱩᱡᱮᱜᱼᱟ ᱛᱟᱵᱚᱱ, ᱟᱨ ᱯᱷᱮᱥᱵᱩᱠ ᱠᱚᱵᱚ ᱤᱭᱩᱡᱮᱫ ᱜᱮᱭᱟ, ᱦᱳᱣᱟᱴᱥᱮᱯ ᱠᱚᱦᱚᱸ ᱢᱟ ᱡᱚᱛᱚ ᱦᱚᱲ ᱜᱮᱵᱚ ᱤᱭᱩᱡᱮᱜᱼᱟ, ᱛᱚᱵᱮ ᱡᱟᱦᱟᱸ ᱚᱱᱟ ᱞᱤᱝᱠ ᱠᱚ ᱦᱤᱡᱩᱜᱼᱟ, ᱟᱹᱛᱷᱟᱹᱣᱲᱤ ᱫᱚ ᱟᱞᱚᱵᱚᱱ ᱠᱞᱤᱠ ᱢᱟ ᱚᱱᱟ ᱪᱮᱛᱟᱱ ᱨᱮ, ᱦᱮᱞᱟ, ᱟᱹᱛᱷᱟᱹᱣᱲᱤ ᱫᱚ ᱟᱞᱚᱵᱚᱱ ᱠᱞᱤᱠ ᱢᱟ᱾ ᱛᱚᱵᱮ ᱛᱮᱦᱮᱧᱟᱜ ᱡᱟᱦᱟᱸ ᱱᱟᱦᱟᱜ ᱱᱚᱣᱟ ᱛᱟᱦᱮᱸ ᱞᱮᱱᱟ, ᱛᱚᱵᱮ ᱱᱚᱣᱟ ᱦᱩᱭᱩᱜ ᱠᱟᱱᱟ ᱟᱵᱚ ᱱᱩᱠᱩ ᱠᱚᱲᱟ ᱠᱩᱲᱤ ᱜᱤᱫᱽᱨᱟᱹ ᱦᱟᱜ ᱠᱟᱛᱷᱟᱧ ᱞᱟᱹᱭᱟ᱾ ᱟᱨ ᱡᱩᱫᱤ ᱵᱤ ᱟᱯᱮ ᱤᱱᱥᱴᱟᱜᱨᱟᱢ ᱠᱤ ᱪᱮᱫ ᱯᱷᱮᱥᱵᱩᱠ ᱪᱟᱹᱞᱩ ᱥᱟᱱᱟᱭᱮᱫ ᱯᱮᱭᱟ, ᱤᱧᱟᱹᱜ ᱢᱮᱱᱛᱮ, ᱦᱮᱞᱟ, ᱢᱟᱱᱮ ᱟᱨ ᱢᱤᱫᱴᱤᱡ ᱠᱟᱛᱷᱟ, ᱱᱚᱣᱟ ᱫᱚ ᱡᱩᱫᱤ ᱪᱟᱹᱞᱩ ᱥᱟᱱᱟᱭᱮᱫ ᱯᱮᱭᱟ, ᱢᱤᱫ ᱦᱚᱲ ᱡᱩᱫᱤ ᱨᱤᱞᱥ ᱧᱮᱞ ᱥᱟᱱᱟᱭᱮ ᱠᱟᱱᱟ ᱤᱱᱥᱴᱟᱜᱨᱟᱢ ᱨᱮ, ᱵᱟᱠᱷᱟᱱ ᱯᱷᱮᱥᱵᱩᱠ ᱨᱮ ᱚᱠᱚᱭᱟᱜ ᱯᱷᱳᱴᱳ ᱧᱮᱞ ᱥᱟᱱᱟᱭᱮ ᱠᱟᱱᱟ, ᱵᱤᱥᱛᱤ ᱛᱮ ᱱᱚᱣᱟ ᱫᱚ ᱠᱩᱲᱤ ᱜᱤᱫᱽᱨᱟᱹ ᱵᱟᱠᱷᱨᱟᱧ ᱞᱟᱹᱭᱮᱜᱼᱟ᱾ ᱟᱨ ᱠᱩᱲᱤ ᱜᱤᱫᱽᱨᱟᱹ ᱵᱟᱠᱷᱨᱟ ᱡᱟᱦᱟᱸᱭ ᱡᱩᱫᱤ, ᱢᱟᱱᱮ ᱚᱱᱠᱟᱱ ᱠᱚ ᱠᱩᱲᱤ ᱜᱤᱫᱽᱨᱟᱹ ᱦᱚᱸ ᱢᱮᱱᱟᱜ ᱠᱚᱣᱟ, ᱡᱟᱦᱟᱸᱭ ᱠᱚ ᱠᱷᱟᱨᱟᱯ ᱠᱩᱲᱤ ᱜᱤᱫᱽᱨᱟᱹ ᱢᱮᱱᱟᱜ ᱠᱚᱣᱟ, ᱢᱤᱢᱤᱫᱴᱟᱝ ᱢᱮᱱᱟᱜ ᱠᱚᱜᱮᱭᱟ ᱡᱟᱦᱟᱸᱭ ᱠᱚ ᱵᱮᱥ ᱠᱩᱲᱤ ᱜᱤᱫᱽᱨᱟᱹ ᱦᱚᱸ ᱢᱮᱱᱟᱜ ᱠᱚᱜᱮᱭᱟ᱾ ᱛᱚᱵᱮ ᱤᱧ ᱫᱩᱧ ᱢᱮᱱᱟ ᱡᱚᱛᱚ ᱦᱚᱲ ᱜᱮ ᱵᱮᱥ ᱠᱩᱲᱤ ᱜᱤᱫᱽᱨᱟᱹ ᱜᱮ ᱦᱩᱭᱩᱜ ᱢᱟ, ᱡᱚᱛᱚ ᱦᱚᱲ ᱜᱮ ᱵᱮᱥ ᱠᱚᱲᱟ ᱜᱤᱫᱽᱨᱟᱹ ᱜᱮ ᱦᱩᱭᱩᱜ ᱢᱟ, ᱠᱷᱟᱨᱟᱯ ᱫᱚ ᱟᱞᱚ ᱵᱚ ᱦᱩᱭᱩᱜ ᱢᱟ᱾ ᱛᱚᱵᱮ ᱢᱟᱱᱮ ᱡᱟᱦᱟᱸᱭ ᱡᱩᱫᱤ ᱧᱮᱞ ᱥᱟᱱᱟᱭᱮᱫ ᱯᱮᱭᱟ ᱠᱩᱲᱤ ᱜᱤᱫᱽᱨᱟᱹ ᱠᱚ, ᱟᱯᱮ ᱡᱩᱫᱤ ᱤᱱᱥᱴᱟᱜᱨᱟᱢ ᱨᱮ ᱧᱮᱞ ᱥᱟᱱᱟᱭᱮᱫ ᱯᱮᱭᱟ ᱵᱷᱤᱰᱤᱭᱳ, ᱟᱨ ᱡᱟᱦᱟᱸᱭ ᱟᱲᱟᱜ ᱥᱟᱱᱟᱭᱮᱫ ᱯᱮᱭᱟ ᱩᱱᱠᱩᱣᱟᱜ ᱠᱟᱛᱷᱟ ᱫᱚ ᱵᱟᱹᱧ ᱞᱟᱹᱭᱮᱫᱼᱟ᱾ ᱡᱟᱦᱟᱸᱭ ᱤᱱᱥᱴᱟᱜᱨᱟᱢ ᱨᱮ ᱟᱯᱮ ᱵᱷᱤᱰᱤᱭᱳ ᱵᱟᱭ ᱟᱲᱟᱜ ᱥᱟᱱᱟ ᱯᱮᱭᱟ, ᱵᱟᱠᱷᱟᱱ ᱯᱷᱳᱴᱳ ᱵᱟᱭ ᱟᱲᱟᱜ ᱥᱟᱱᱟ ᱯᱮᱭᱟ, ᱟᱨ ᱯᱷᱮᱥᱵᱩᱠ ᱨᱮ ᱯᱷᱳᱴᱳ ᱵᱟᱭ ᱟᱲᱟᱜ ᱥᱟᱱᱟ ᱯᱮᱭᱟ, ᱵᱷᱤᱰᱤᱭᱳ ᱵᱟᱭ ᱟᱲᱟᱜ ᱥᱟᱱᱟ ᱯᱮᱭᱟ, ᱮᱠᱷᱮᱱ ᱦᱚᱲᱟᱜ ᱫᱚ ᱧᱮᱞ ᱥᱟᱱᱟ ᱯᱮᱭᱟ, ᱮᱱᱠᱷᱟᱱ ᱩᱱᱠᱩ ᱫᱚ ᱪᱮᱫ ᱯᱮ ᱪᱤᱠᱟᱹᱭᱟ? ᱢᱤᱫᱴᱤᱡ ᱯᱷᱮᱠ ᱟᱭᱰᱤ ᱵᱮᱱᱟᱣ ᱯᱮ᱾ ᱯᱷᱮᱠ ᱟᱭᱰᱤ ᱢᱚᱛᱞᱚᱵ ᱫᱚ ᱢᱟᱱᱮ ᱠᱚᱲᱟ ᱜᱤᱫᱽᱨᱟᱹ ᱦᱟᱜ ᱧᱩᱛᱩᱢ ᱛᱮ ᱵᱮᱱᱟᱣ ᱯᱮ, ᱟᱯᱮᱭᱟᱜ ᱧᱩᱛᱩᱢ ᱫᱚ ᱛᱤᱥ ᱨᱮᱦᱚᱸ ᱟᱞᱚᱯᱮ ᱮᱢᱟ ᱠᱩᱲᱤ ᱜᱤᱫᱽᱨᱟᱹ᱾ ᱟᱨ ᱡᱩᱫᱤ ᱟᱯᱮ ᱠᱩᱲᱤ ᱜᱤᱫᱽᱨᱟᱹ ᱦᱟᱜ ᱧᱩᱛᱩᱢ ᱜᱮ ᱟᱢᱟᱜ ᱧᱩᱛᱩᱢ ᱛᱮᱢ ᱠᱷᱩᱞᱟᱹᱣ ᱠᱮᱜᱼᱟ, ᱮᱱᱠᱷᱟᱱ ᱧᱮᱞ ᱢᱟ, ᱢᱟᱱᱮ ᱱᱚᱣᱟ ᱫᱚ ᱥᱟᱹᱨᱤ ᱠᱟᱛᱷᱟᱧ ᱞᱟᱹᱭᱮᱜᱼᱟ, ᱮᱲᱮ ᱠᱟᱛᱷᱟ ᱫᱚ ᱵᱟᱝ ᱠᱟᱱᱟ, ᱞᱟᱡᱟᱣ ᱯᱟᱲᱟ ᱠᱟᱛᱷᱟ ᱫᱚ ᱵᱟᱝ ᱠᱟᱱᱟ᱾ ᱢᱟᱱᱮ ᱚᱱᱠᱟᱱ ᱥᱚᱦᱚ ᱥᱚᱦᱚ ᱠᱚᱲᱟ ᱦᱟᱜ ᱢᱮᱥᱮᱡᱽ ᱦᱤᱡᱩᱜᱼᱟ, ᱦᱟᱭ ᱦᱮᱞᱳ ᱦᱤᱡᱩᱜᱼᱟ᱾ ᱢᱟᱱᱮ ᱢᱤᱫ ᱦᱚᱲ ᱠᱩᱲᱤ ᱜᱤᱫᱽᱨᱟᱹ ᱡᱩᱫᱤ, ᱢᱟᱱᱮ ᱚᱱᱠᱟᱱ ᱠᱩᱲᱤ ᱜᱤᱫᱽᱨᱟᱹ ᱵᱟᱝ ᱠᱟᱱ ᱨᱮᱦᱚᱸ, ᱢᱟᱱᱮ ᱩᱱᱤ ᱨᱤᱯᱞᱟᱭ ᱟᱠᱟᱫ ᱠᱷᱟᱱᱮ ᱢᱤᱫ ᱫᱷᱟᱣ, ᱟᱨ ᱩᱱᱤ ᱫᱚ ᱚᱱᱟ ᱡᱟᱞᱟᱢ ᱨᱮ ᱡᱷᱟᱹᱞᱤ ᱛᱟᱨᱟᱜ ᱜᱮᱭᱟᱭ᱾ ᱛᱚᱵᱮ ᱱᱚᱣᱟ ᱫᱚ ᱩᱱᱠᱩ ᱠᱩᱲᱤ ᱜᱤᱫᱽᱨᱟᱹ ᱵᱟᱠᱷᱨᱟᱧ ᱞᱟᱹᱭᱟ᱾ ᱟᱨ ᱡᱟᱦᱟᱸᱭ ᱠᱤ ᱢᱟᱱᱮ ᱟᱯᱮ ᱠᱷᱟᱹᱞᱤ ᱨᱤᱞᱥ ᱧᱮᱞ ᱥᱟᱱᱟ ᱯᱮᱭᱟ, ᱵᱟᱠᱷᱟᱱ ᱯᱷᱳᱴᱳ ᱧᱮᱞ ᱥᱟᱱᱟ ᱯᱮᱭᱟ, ᱩᱱᱠᱩ ᱫᱚ ᱠᱩᱲᱤ ᱜᱤᱫᱽᱨᱟᱹ ᱦᱟᱜ ᱧᱩᱛᱩᱢ ᱛᱮᱫᱚ ᱛᱤᱥ ᱦᱚᱸ ᱮᱠᱟᱣᱩᱱᱴ ᱫᱚ ᱟᱞᱚᱯᱮ ᱵᱮᱱᱟᱣᱟ, ᱠᱚᱲᱟ ᱜᱤᱫᱽᱨᱟᱹ ᱦᱟᱜ ᱧᱩᱛᱩᱢ ᱛᱮ ᱵᱮᱱᱟᱣ ᱯᱮ᱾ ᱠᱚᱲᱟ ᱜᱤᱫᱽᱨᱟᱹ ᱦᱟᱜ ᱧᱩᱛᱩᱢ ᱛᱮ ᱵᱮᱱᱟᱣ ᱯᱮ, ᱧᱮᱞ ᱯᱮ ᱢᱤᱫᱴᱤᱡ ᱦᱟᱭ ᱦᱮᱞᱳ ᱪᱮᱫ ᱪᱮᱫ ᱦᱚᱸ ᱢᱤᱫᱴᱤᱡ ᱵᱟᱭ ᱦᱤᱡᱩᱜᱼᱟ᱾ ᱟᱨ ᱡᱩᱫᱤ ᱟᱯᱮ ᱠᱩᱲᱤ ᱜᱤᱫᱽᱨᱟᱹ ᱦᱟᱜ ᱧᱩᱛᱩᱢ ᱛᱮᱯᱮ ᱵᱮᱱᱟᱣ ᱟᱠᱟᱫᱼᱟ ᱪᱮ, ᱟᱢ ᱠᱩᱲᱤ ᱜᱤᱫᱽᱨᱟᱹ ᱠᱟᱱ ᱨᱮᱦᱚᱸ ᱵᱟᱢ ᱠᱩᱲᱤ ᱜᱤᱫᱽᱨᱟᱹ ᱠᱟᱱ ᱨᱮᱦᱚᱸ, ᱤᱧ ᱡᱩᱫᱤ ᱤᱧᱟᱹᱜ ᱧᱩᱛᱩᱢ ᱛᱮ, ᱢᱟᱱᱮ ᱤᱧᱟᱹᱜ ᱡᱟᱦᱟᱸ ᱞᱮᱠᱟ ᱫᱩᱞᱟᱨᱟᱢ, ᱦᱮᱸ ᱞᱟ, ᱤᱧ ᱫᱩᱞᱟᱨᱟᱢ ᱵᱟᱝ ᱠᱟᱛᱮ ᱡᱩᱫᱤ ᱫᱩᱞᱟᱨᱤ ᱤᱭᱟᱹ ᱠᱟᱜ ᱟᱹᱧ ᱪᱮ, ᱢᱟᱱᱮ ᱥᱚᱦᱚ ᱥᱚᱦᱚ ᱚᱱᱟᱨᱮ ᱢᱮᱥᱮᱡᱽ ᱦᱤᱡᱩᱜᱼᱟ, ᱦᱟᱭ ᱦᱮᱞᱳ, ᱦᱟᱭ ᱦᱮᱞᱳ, ᱦᱟᱭ ᱦᱮᱞᱳ, ᱦᱮᱸ ᱞᱟ᱾ ᱛᱚᱵᱮ ᱱᱚᱜᱼᱚᱭ ᱱᱚᱣᱟ ᱡᱤᱱᱤᱥ, ᱢᱟᱱᱮ ᱡᱟᱦᱟᱸ ᱞᱮᱠᱟᱧ ᱞᱟᱹᱭ ᱠᱮᱜᱼᱟ, ᱢᱟᱱᱮ ᱩᱱᱤ ᱠᱩᱲᱤ ᱜᱤᱫᱽᱨᱟᱹ ᱥᱟᱶ ᱱᱚᱝᱠᱟ ᱜᱷᱚᱴᱟᱣ ᱮᱱᱟ, ᱛᱚ ᱱᱚᱣᱟ ᱡᱤᱱᱤᱥ ᱠᱚ ᱟᱯᱮ ᱥᱟᱞᱟᱜ ᱟᱞᱚ ᱦᱩᱭᱩᱜ ᱢᱟ, ᱟᱵᱚ ᱥᱟᱞᱟᱜ ᱟᱞᱚ ᱦᱩᱭᱩᱜ ᱢᱟ᱾ ᱛᱚᱵᱮ ᱱᱚᱣᱟ ᱜᱮ ᱱᱟᱦᱟᱜ ᱛᱤᱧ ᱤᱧᱟᱹᱜ ᱯᱨᱚᱭᱟᱥ᱾ ᱟᱨ ᱢᱟᱱᱮ ᱱᱚᱣᱟ ᱠᱟᱛᱷᱟ ᱜᱤᱧ ᱞᱟᱹᱭᱟ ᱡᱮ ᱡᱟᱦᱟᱸ ᱦᱳᱣᱟᱴᱥᱮᱯ, ᱤᱱᱥᱴᱟᱜᱨᱟᱢ ᱠᱚᱵᱚ ᱪᱟᱹᱞᱩᱭᱮᱫᱼᱟ, ᱛᱚᱵᱮ ᱟᱹᱛᱷᱟᱹᱲᱤ ᱞᱤᱝᱠ ᱠᱚ ᱟᱞᱚ ᱠᱞᱤᱠ ᱢᱟ᱾ ᱟᱨ ᱡᱩᱫᱤ ᱱᱚᱣᱟ ᱵᱤᱥᱚᱭ ᱛᱮ ᱟᱯᱮ ᱡᱟᱦᱟᱸᱭ ᱢᱟᱱᱮ ᱵᱟᱰᱟᱭ ᱥᱟᱱᱟᱭᱮᱫ ᱯᱮᱭᱟ, ᱮᱱᱠᱷᱟᱱ ᱫᱚ ᱡᱟᱦᱟᱸᱭ ᱠᱚᱠᱚ ᱵᱟᱰᱟᱭᱟ ᱱᱚᱣᱟ ᱵᱤᱥᱚᱭ ᱴᱟᱝ ᱠᱤᱪᱷᱤ ᱠᱤᱪᱷᱤ ᱴᱟᱝ, ᱩᱱᱠᱩ ᱦᱚᱸᱯᱮ ᱠᱩᱞᱤ ᱫᱟᱲᱮᱭᱟᱠᱚᱣᱟ ᱢᱟᱲᱟᱝ, ᱵᱟᱝᱟ ᱱᱚᱣᱟ ᱱᱚᱝᱠᱟ ᱞᱮᱱᱠᱷᱟᱱ ᱪᱮᱫ ᱪᱤᱠᱟᱹᱜᱼᱟ ᱯᱟᱪᱷᱮᱫ᱾ ᱢᱟᱱᱮ ᱢᱟᱲᱟᱝ ᱟᱯᱮ ᱵᱟᱰᱟᱭ ᱞᱮᱯᱮ, ᱤᱱᱟᱹ ᱯᱚᱨᱮ ᱚᱱᱟ ᱪᱮᱛᱟᱱ ᱨᱮ ᱡᱟᱦᱟᱱᱟᱜ ᱠᱟᱹᱢᱤ ᱦᱚᱨᱟ ᱤᱫᱤ ᱠᱟᱛᱷᱟ, ᱠᱟᱹᱢᱤ ᱦᱚᱨᱟ ᱤᱫᱤ ᱛᱟᱵᱚᱱ ᱯᱮ᱾ ᱦᱮᱞᱟ, ᱛᱚᱵᱮ ᱛᱮᱦᱮᱧᱟᱜ ᱵᱷᱤᱰᱤᱭᱳ ᱫᱚ ᱱᱟᱦᱟᱜ ᱱᱚᱝᱠᱟ ᱫᱷᱟᱨᱟ ᱜᱮ᱾ ᱟᱨ ᱡᱩᱫᱤ ᱵᱷᱤᱰᱤᱭᱳ ᱯᱮ ᱠᱩᱥᱤᱭᱟᱫᱼᱟ, ᱛᱟᱦᱚᱞᱮ ᱛᱟᱵᱚᱱ ᱞᱟᱭᱤᱠ ᱯᱮ ᱟᱨ ᱥᱮᱭᱟᱨ ᱯᱮ ᱟᱨ ᱪᱮᱱᱮᱞ ᱛᱟᱵᱚᱱ ᱥᱟᱵᱥᱠᱨᱟᱭᱤᱵ ᱠᱟᱜ ᱯᱮ᱾ ᱛᱚᱵᱮ ᱛᱮᱦᱮᱧᱟᱜ ᱱᱚᱣᱟ ᱵᱷᱤᱰᱤᱭᱳ ᱠᱷᱚᱱ ᱵᱤᱫᱟᱹᱭ ᱤᱧ ᱤᱫᱤᱭᱮᱫᱼᱟ᱾ ᱡᱚᱦᱟᱨ᱾